ᱯᱩᱛᱨᱟᱹ ᱜᱤᱫᱽᱨᱟᱹ᱾ ᱳᱭ, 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 ᱳᱭ᱾ ᱵᱮᱨᱮᱫ, ᱵᱮᱨᱮᱫ, ᱦᱚᱱᱩᱢᱟᱱ᱾ ᱮ ᱦᱚᱱᱩᱢᱟᱱ᱾ ᱪᱮᱫ? ᱪᱮᱫ? ᱪᱚ, ᱤᱫᱤ ᱛᱚᱨᱟ ᱢᱮᱧ ᱵᱟᱨᱤᱯᱟᱫᱟ᱾ ᱛᱮᱦᱮᱧ ᱜᱮ ᱨᱩᱣᱟᱹᱲ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱤᱧ ᱫᱚ ᱛᱮᱦᱮᱧ ᱟᱨᱞᱤ ᱢᱚᱨᱱᱤᱝ, ᱢᱟᱱᱮ 5 ᱵᱟᱡᱮ ᱵᱟᱝᱨᱤᱯᱚᱥᱤ ᱴᱨᱮᱱ ᱛᱮ ᱵᱷᱚᱫᱨᱚᱠ ᱤᱧ ᱦᱮᱡ ᱟᱠᱟᱱᱟ᱾ ᱪᱮᱫᱟᱜ ᱥᱮ ᱤᱧ ᱜᱟᱯᱟ ᱤᱧᱟᱹᱜ ᱟᱯᱷᱨᱤᱠᱟ ᱴᱨᱤᱯ ᱤᱧ ᱥᱴᱟᱨᱴ ᱮᱜᱼᱟ ᱱᱟᱦᱟᱜ ᱵᱟᱨᱤᱯᱟᱫᱟ ᱠᱷᱚᱱ, ᱢᱟᱱᱮ 23, ᱛᱮᱦᱮᱧ ᱫᱚ 22 ᱠᱟᱱᱟ᱾ ᱜᱟᱯᱟ ᱢᱚᱨᱱᱤᱝ ᱨᱮ ᱱᱟᱦᱟᱜ 7 ᱵᱟᱡᱮ ᱞᱮᱠᱟ ᱵᱟᱨᱤᱯᱟᱫᱟ ᱠᱷᱚᱱᱤᱧ ᱚᱰᱚᱠᱚᱜᱼᱟ, ᱡᱟᱢᱥᱮᱫᱽᱯᱩᱨ ᱤᱧ ᱥᱮᱴᱮᱨᱚᱜᱼᱟ ᱱᱟᱦᱟᱜ᱾ ᱵᱟᱹᱧ ᱵᱟᱲᱟᱭᱟ ᱛᱤᱱᱟᱹᱜ ᱴᱟᱭᱤᱢ ᱞᱟᱜᱟᱜᱼᱟ ᱛᱷᱨᱩ ᱵᱟᱥ᱾ ᱟᱨ ᱢᱮᱵᱤ ᱤᱱᱟᱹ 12 ᱵᱟᱡᱮ ᱠᱚᱛᱮ ᱢᱟᱱᱮ ᱤᱧ ᱥᱮᱴᱮᱨᱚᱜ ᱜᱮᱭᱟ, 3 ᱜᱷᱚᱱᱴᱟ ᱫᱷᱚᱨᱚ᱾ 12 ᱯᱚᱨᱮ 2 ᱵᱟᱡᱮ ᱠᱚᱥᱮᱫ ᱱᱟᱦᱟᱜ, 2 ᱵᱟᱡᱮ 3 ᱵᱟᱡᱮ ᱠᱚᱥᱮᱫ ᱤᱧ ᱥᱮᱴᱮᱨ ᱦᱩᱭᱟᱹᱧᱟ ᱨᱟᱸᱪᱤ ᱮᱭᱟᱨᱯᱳᱨᱴ, ᱨᱟᱸᱪᱤ ᱥᱮᱴᱮᱨ ᱦᱩᱭᱟᱹᱧᱟ, ᱡᱟᱦᱟᱸ ᱠᱤ ᱵᱤᱨ ᱵᱤᱨᱥᱟ ᱢᱩᱱᱰᱟ ᱮᱭᱟᱨᱯᱳᱨᱴ ᱢᱮᱱᱟᱜᱼᱟ᱾ ᱟᱨ ᱚᱸᱰᱮ ᱱᱟᱦᱟᱜ ᱰᱨᱚᱯ ᱵᱟᱠᱷᱨᱟ ᱫᱟᱫᱟ ᱛᱟᱠᱚ ᱱᱟᱦᱟᱜ ᱠᱚ ᱥᱮᱱᱚᱜᱼᱟ᱾ ᱚᱱᱠᱟ ᱛᱤᱧ ᱥᱤᱰᱤᱭᱩᱞ ᱢᱮᱱᱟᱜᱼᱟ᱾ ᱛᱟᱨᱯᱚᱨᱮ ᱢᱩᱢᱵᱟᱭ, ᱢᱩᱢᱵᱟᱭ ᱠᱷᱚᱱ ᱫᱩᱵᱟᱭ, ᱫᱩᱵᱟᱭ ᱠᱷᱚᱱ ᱤᱛᱷᱤᱭᱳᱯᱤᱭᱟ, ᱚᱱᱠᱟ ᱟᱹᱰᱤᱜᱟᱱ ᱮᱭᱟᱨᱞᱟᱭᱤᱱ ᱪᱮᱧᱡᱽ ᱠᱟᱛᱮ ᱥᱮᱱ ᱦᱩᱭᱟᱹᱧᱟ ᱱᱟᱦᱟᱜ᱾ ᱛᱚ ᱚᱱᱟ ᱠᱷᱟᱹᱛᱤᱨ ᱛᱮᱦᱮᱧ ᱚᱲᱟᱜ ᱛᱤᱧ ᱦᱮᱡ ᱟᱠᱟᱱᱟ, ᱠᱟᱹᱴᱤᱡ ᱚᱲᱟᱜ ᱨᱮ ᱚᱲᱟᱜ ᱦᱚᱲ ᱥᱟᱞᱟᱜ ᱧᱮᱯᱮᱞᱚᱜ᱾ ᱵᱟᱴ ᱚᱲᱟᱜ ᱦᱚᱲ ᱢᱟ ᱡᱚᱛᱚ, ᱟᱫᱷᱟ ᱦᱚᱲ ᱢᱟ ᱵᱟᱹᱫᱽ ᱛᱮᱠᱚ ᱥᱮᱱ ᱟᱠᱟᱱᱟ, ᱤᱧ ᱫᱟᱹᱭ ᱛᱟᱠᱚ ᱫᱤᱥᱚᱢ ᱠᱚ ᱥᱮᱱ ᱟᱠᱟᱱᱟ᱾ ᱟᱹᱰᱤ ᱠᱚᱢ ᱦᱚᱲ ᱢᱮᱱᱟᱜ ᱠᱚᱣᱟ, ᱤᱧ ᱟᱭᱳ ᱢᱮᱱᱟᱭᱟ, ᱤᱧ ᱠᱷᱚᱱ ᱦᱩᱰᱤᱧ ᱠᱤᱱ, ᱩᱱᱠᱤᱱ ᱦᱚᱸ ᱵᱟᱹᱫᱽ ᱛᱮᱠᱤᱱ ᱥᱮᱱ ᱟᱠᱟᱱᱟ, ᱠᱤᱪᱷᱩ ᱥᱟᱨ ᱠᱚ ᱥᱮ ᱪᱮᱫ ᱠᱚ ᱢᱮᱰᱤᱥᱤᱱ ᱠᱚ ᱯᱚᱠᱟᱣᱮᱫᱼᱟ᱾ ᱟᱨ ᱱᱚᱛᱮ ᱛᱟᱭᱚᱢ ᱯᱟᱥᱴᱟ ᱟᱞᱮᱭᱟᱜ ᱵᱟᱹᱫᱽ ᱢᱮᱱᱟᱜᱼᱟ, ᱱᱚᱰᱮ ᱤᱧᱤᱡ ᱵᱷᱟᱹᱜᱽᱱᱟᱹᱧ ᱢᱮᱱᱟᱭᱟ᱾ ᱦᱤᱡᱩᱜ ᱢᱮ, ᱮᱭ! ᱞᱟᱹᱭ ᱢᱮ, ᱛᱟᱢ ᱧᱩᱛᱩᱢ ᱪᱮᱫ? ᱢᱩᱠᱮᱥ ᱢᱩᱨᱢᱩ᱾ ᱢᱩᱠᱮᱥ ᱢᱩᱨᱢᱩ᱾ ᱟᱪᱪᱷᱟ, ᱪᱮᱫ ᱨᱮᱢ ᱯᱟᱲᱦᱟᱜ ᱠᱟᱱᱟ? ᱦᱮᱸ? ᱪᱮᱫ ᱨᱮᱢ ᱯᱟᱲᱦᱟᱜ ᱠᱟᱱᱟ? ᱥᱤᱥᱩ ᱢᱚᱱᱫᱤᱨ ᱨᱮ᱾ ᱥᱤᱥᱩ ᱢᱚᱱᱫᱤᱨ ᱨᱮ᱾ ᱚᱠᱟ ᱠᱞᱟᱥ? 2᱾ 2? ᱠᱞᱟᱥ 2᱾ ᱦᱟᱲᱟᱢᱚᱜ ᱠᱟᱱᱟᱢ ᱮᱱᱛᱮ ᱨᱮᱦᱚᱸ ᱠᱞᱟᱥ 2? ᱟᱨ ᱪᱮᱫ ᱮᱢ ᱪᱤᱠᱟᱹᱭᱟ, ᱵᱷᱟᱜᱽᱭᱚ ᱜᱮ ᱚᱱᱠᱟᱱ ᱫᱚ᱾ ᱵᱷᱟᱜᱽᱭᱚ ᱜᱮ ᱚᱱᱠᱟᱱᱟ? ᱦᱚᱸ᱾ ᱟᱢ ᱵᱟᱢ ᱯᱟᱲᱦᱟᱜ ᱠᱟᱱᱟ, ᱵᱷᱟᱜᱽᱭᱚ᱾ ᱟᱪᱪᱷᱟ᱾ ᱵᱟᱲᱟᱭ, ᱟᱯᱷᱨᱤᱠᱟᱧ ᱥᱮᱱᱚᱜ ᱠᱟᱱᱟ, ᱵᱟᱰᱟᱭᱟᱢ ᱥᱮ ᱵᱟᱝᱟ? ᱦᱚᱸ, ᱵᱟᱰᱟᱭ ᱜᱤᱭᱟᱹᱧ᱾ ᱟᱢᱮᱢ ᱥᱮᱱᱚᱜᱼᱟ? ᱪᱮᱫᱟᱜ ᱤᱧ ᱥᱮᱱᱚᱜᱼᱟ? ᱫᱟᱬᱟ ᱟᱹᱜᱩᱭᱟᱞᱟᱝ᱾ ᱯᱚᱨᱤᱠᱠᱷᱟ ᱛᱟᱞᱮ ᱪᱟᱹᱞᱩ ᱟᱠᱟᱱᱟ᱾ ᱯᱚᱨᱤᱠᱠᱷᱟ? ᱜᱩᱰ ᱵᱚᱭ, ᱚᱞᱚᱜ ᱢᱮ᱾ ᱟᱨ ᱱᱩᱭ ᱥᱟᱞᱟᱜ ᱜᱮ ᱡᱚᱴᱟᱣ ᱠᱟᱛᱮ ᱱᱚᱛᱮ ᱞᱤᱧ ᱦᱮᱡ ᱞᱮᱱᱟ᱾ ᱱᱚᱣᱟ ᱫᱚ ᱚᱸᱰᱮ ᱤᱧ ᱫᱟᱹᱭ ᱛᱟᱠᱚ ᱚᱲᱟᱜ ᱢᱮᱱᱟᱜᱼᱟ᱾ ᱱᱚᱣᱟ ᱯᱟᱥᱴᱟ ᱨᱮ ᱵᱟᱲᱜᱮ, ᱚᱸᱰᱮ ᱢᱤᱫᱴᱟᱝ ᱢᱮᱨᱚᱢ ᱛᱟᱞᱮ ᱚᱸᱰᱮ ᱥᱮᱱ ᱟᱠᱟᱱᱟ ᱩᱱᱤ ᱛᱟᱨᱟ᱾ ᱱᱚᱣᱟ ᱯᱟᱥᱴᱟ ᱫᱚ ᱢᱟᱲᱟᱝ ᱫᱚ ᱚᱲᱟᱜ ᱠᱚ ᱵᱟᱝ ᱛᱟᱦᱮᱸ ᱞᱮᱱᱟ᱾ ᱞᱟᱥᱴ 3 ᱤᱭᱟᱨᱥ, 4 ᱤᱭᱟᱨᱥ ᱦᱩᱭᱱᱟ ᱱᱚᱣᱟ ᱠᱚ ᱡᱚᱛᱚ ᱯᱩᱨᱟᱹ ᱚᱲᱟᱜ ᱰᱮᱵᱷᱞᱚᱯ ᱟᱠᱟᱱᱟ᱾ ᱵᱟᱝᱠᱷᱟᱱ ᱱᱚᱣᱟ ᱠᱚᱫᱚ ᱴᱳᱴᱟᱞᱤ ᱵᱟᱹᱫᱽ ᱛᱟᱦᱮᱸ ᱞᱮᱱᱟ ᱦᱟᱱᱛᱮ ᱫᱚ᱾ ᱟᱨ ᱟᱞᱮ ᱥᱮᱫ ᱨᱮ ᱚᱞᱢᱳᱥᱴ ᱢᱟᱱᱮ ᱦᱟᱹᱠᱩ ᱫᱚ ᱟᱹᱰᱤ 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 ᱜᱟᱱ ᱢᱮᱱᱟᱜ ᱠᱚᱣᱟ ᱦᱟᱹᱠᱩ, ᱢᱟᱱᱮ ᱫᱮᱥᱤ ᱦᱟᱹᱠᱩ, ᱯᱩᱴᱷᱤ ᱦᱟᱹᱠᱩ, ᱪᱟᱹᱲᱠᱟᱹ ᱦᱟᱹᱠᱩ, ᱢᱟᱨᱟᱝ ᱦᱟᱹᱠᱩ ᱠᱚ᱾ ᱪᱮᱫᱟᱜ ᱥᱮ ᱱᱚᱣᱟ ᱡᱟᱦᱟᱸ ᱫᱟᱜ ᱦᱤᱡᱩᱜ ᱠᱟᱱᱟ ᱰᱟᱭᱨᱮᱠᱴᱞᱤ, ᱡᱟᱦᱟᱸ ᱯᱷᱟᱨᱢᱤᱝ ᱵᱟᱠᱷᱨᱟ ᱦᱤᱡᱩᱜ ᱠᱟᱱᱟ, ᱚᱱᱟ ᱫᱚ ᱰᱟᱭᱨᱮᱠᱴᱞᱤ ᱦᱚᱫᱚᱜᱚᱲ ᱢᱮᱱᱛᱮ ᱠᱚ ᱢᱮᱛᱟᱜᱼᱟ, ᱚᱸᱰᱮ ᱠᱷᱚᱱ ᱦᱤᱡᱩᱜ ᱠᱟᱱᱟ᱾ ᱛᱚ ᱚᱸᱰᱮ ᱫᱚ ᱟᱹᱰᱤ ᱜᱟᱱ ᱦᱟᱹᱠᱩ ᱠᱚ ᱛᱟᱦᱮᱱᱟ, ᱦᱟᱹᱠᱩ, ᱨᱚᱠᱚᱡ ᱟᱨ ᱜᱚᱸᱜᱷᱟ᱾ ᱱᱚᱣᱟ ᱠᱚᱨᱮ ᱫᱚ ᱤᱧ ᱫᱚ ᱢᱟᱱᱮ ᱜᱤᱫᱽᱨᱟᱹ ᱵᱮᱲᱟ ᱫᱚ ᱛᱤᱥ ᱦᱚᱸ ᱵᱟᱹᱧ ᱚᱵᱷᱟᱵ ᱟᱠᱟᱱᱟ᱾ ᱠᱟᱴᱠᱚᱢ ᱡᱚᱢ ᱡᱚᱢ ᱛᱮ ᱟᱹᱲᱤᱥ ᱪᱟᱵᱟᱜᱼᱟ᱾ ᱟᱹᱛᱩ ᱠᱚ ᱱᱚᱣᱟ ᱰᱤᱥᱮᱢᱵᱚᱨ ᱴᱟᱭᱤᱢ ᱨᱮᱢᱟ ᱟᱹᱛᱩ ᱠᱚ, ᱱᱚᱵᱷᱮᱢᱵᱚᱨ ᱰᱤᱥᱮᱢᱵᱚᱨ ᱟᱹᱛᱩ ᱠᱚ ᱯᱩᱨᱟᱹ ᱥᱤᱬᱤᱡ ᱜᱮ ᱥᱚ ᱪᱟᱵᱟᱜᱼᱟ᱾ ᱟᱨ ᱤᱧ ᱛᱮᱦᱮᱧ ᱩᱭᱦᱟᱹᱨ ᱞᱮᱫ ᱟᱹᱧ ᱡᱮ ᱱᱚᱣᱟ ᱵᱞᱚᱜ ᱨᱮ ᱡᱚᱛᱚ ᱯᱷᱮᱢᱮᱞᱤ ᱦᱚᱲᱤᱧ ᱫᱮᱠᱷᱟᱣ ᱟᱯᱮᱭᱟ, ᱠᱤᱱᱛᱩ ᱵᱟᱹᱱᱩᱜ ᱠᱚᱣᱟ᱾ ᱤᱧ ᱦᱟᱸᱜ ᱤᱧ ᱟᱭᱳ ᱥᱟᱞᱟᱜ ᱱᱟᱦᱟᱜ ᱤᱧ ᱧᱟᱯᱟᱢ ᱦᱚᱪᱚ ᱯᱮᱭᱟ᱾ ᱮᱠᱪᱩᱭᱮᱞᱤ ᱥᱯᱮᱥᱟᱞ ᱤᱧ ᱫᱚ ᱤᱧ ᱟᱭᱳ ᱥᱟᱞᱟᱜ ᱧᱟᱯᱟᱢᱚᱜ ᱛᱤᱧ ᱦᱮᱡ ᱟᱠᱟᱱᱟ, ᱤᱧ ᱟᱭᱳ ᱤᱧ ᱵᱟᱵᱟ᱾ ᱪᱮᱫᱟᱜ ᱥᱮ ᱤᱧ ᱟᱭᱳ ᱠᱟᱹᱴᱤᱡ, ᱱᱚᱣᱟ ᱵᱟᱹᱧ ᱥᱮᱭᱟᱨ ᱞᱮᱫᱼᱟ ᱟᱯᱮ ᱠᱚ ᱥᱟᱞᱟᱜ, ᱦᱚᱲᱢᱚ ᱛᱟᱭ ᱠᱷᱟᱨᱟᱯ ᱜᱮᱭᱟ᱾ ᱞᱟᱹᱭ ᱟᱯᱮᱭᱟ ᱱᱟᱦᱟᱜ ᱤᱧ ᱢᱟᱲᱟᱝ ᱥᱮᱫ ᱛᱟᱭᱚᱢ ᱛᱮ᱾ ᱟᱨ ᱪᱚᱞᱚ ᱦᱤᱡᱩᱜ ᱢᱮ, ᱚᱲᱟᱜ ᱛᱮᱞᱟᱝ ᱥᱮᱱ ᱞᱮᱱ ᱜᱮ᱾ ᱤᱧ ᱵᱟᱠᱷᱨᱟ ᱤᱧ ᱥᱮᱱᱚᱜ ᱠᱟᱹᱱᱟᱹᱧ ᱫᱮ, ᱞᱟᱹᱰᱩ ᱠᱚ ᱠᱤᱨᱤᱧᱟᱹᱧ ᱢᱮ᱾ ᱞᱟᱹᱰᱩ ᱫᱚ ᱚᱠᱟᱨᱮᱢ ᱧᱟᱢᱟ? ᱯᱩᱭᱥᱟᱹ ᱫᱚ? ᱯᱩᱭᱥᱟᱹ ᱫᱚ? ᱯᱩᱭᱥᱟᱹ ᱫᱚ? ᱦᱳᱭ, 500᱾ ᱟᱨ ᱱᱚᱰᱮ ᱟᱞᱮ ᱠᱤᱪᱷᱩ ᱜᱟᱱ ᱠᱟᱹᱣᱨᱟᱹ ᱟᱲᱟᱜ ᱠᱚᱠᱚ ᱪᱟᱥ ᱟᱠᱟᱫᱼᱟ ᱟᱞᱮ, ᱪᱮᱫᱟᱜ ᱥᱮ ᱟᱲᱟᱜ ᱟᱹᱰᱤ ᱯᱚᱦᱚ ᱠᱚ ᱡᱚᱢᱟ ᱟᱞᱮ ᱚᱲᱟᱜ ᱨᱮ᱾ ᱱᱚᱣᱟ ᱫᱚ ᱥᱤᱧ ᱫᱟᱨᱮ, ᱱᱚᱣᱟ ᱫᱚ ᱠᱟᱹᱣᱨᱟᱹ ᱟᱲᱟᱜ ᱫᱟᱨᱮ, ᱵᱮᱸᱜᱟᱲ ᱫᱟᱨᱮ ᱠᱚ᱾ ᱫᱮᱱ ᱱᱚᱛᱮ ᱨᱮ ᱢᱮᱱᱟᱜᱼᱟ ᱢᱩᱱᱜᱟᱹ ᱟᱲᱟᱜ, ᱠᱤᱱᱛᱩ ᱱᱚᱛᱮᱱᱟᱜ ᱢᱩᱱᱜᱟᱹ ᱟᱲᱟᱜ ᱫᱚ ᱩᱱᱟᱹᱜ ᱵᱟᱭ ᱥᱤᱵᱤᱞᱟ, ᱡᱟᱦᱟᱸ ᱞᱮᱠᱟ ᱜᱮ ᱵᱟᱨᱤᱯᱟᱫᱟ ᱨᱮ ᱥᱤᱵᱤᱞᱟ᱾ ᱵᱷᱤᱱᱰᱤ ᱟᱨ ᱪᱮᱫ ᱠᱚᱪᱚ ᱟᱹᱰᱤ ᱜᱟᱱ ᱠᱚ ᱪᱟᱥ ᱟᱠᱟᱫᱼᱟ᱾ ᱟᱨ ᱱᱚᱰᱮ ᱪᱮᱫ ᱠᱚ ᱢᱮᱛᱟᱜᱼᱟ ᱱᱚᱣᱟ ᱫᱚ? ᱯᱚᱯᱮᱭᱟ, ᱯᱚᱯᱮᱭᱟ ᱠᱚ ᱪᱟᱥ ᱟᱠᱟᱫᱼᱟ᱾ ᱟᱨ ᱱᱚᱝᱠᱟ ᱛᱟᱞᱮ ᱱᱚᱣᱟ ᱦᱚᱨ ᱠᱟᱱᱟ᱾ ᱟᱨ ᱱᱚᱰᱮ ᱟᱞᱮ ᱚᱲᱟᱜ ᱢᱮᱱᱟᱜᱼᱟ ᱱᱚᱣᱟ ᱯᱟᱥᱴᱟ ᱨᱮ᱾ ᱟᱨ ᱤᱧ ᱫᱟᱹᱭ ᱛᱟᱠᱚ ᱫᱚ ᱚᱱᱟ ᱛᱟᱭᱚᱢ ᱯᱟᱥᱴᱟ ᱨᱮᱠᱚ ᱛᱟᱦᱮᱱᱟ᱾ ᱤᱧ ᱟᱭᱳ ᱚᱠᱟ ᱥᱮᱫ ᱨᱮ ᱥᱮᱱ ᱟᱠᱟᱱᱟ ᱦᱟᱯᱮ ᱪᱷᱚᱠᱚ ᱥᱮᱫ ᱧᱮᱞᱮ ᱞᱟᱹᱜᱤᱫ᱾ ᱢᱩᱱᱜᱟᱹ ᱟᱲᱟᱜ ᱱᱚᱰᱮ ᱢᱮᱱᱟᱜ ᱜᱮᱭᱟ ᱥᱮ, ᱱᱚᱰᱮᱱᱟᱜ ᱵᱟᱭ ᱥᱤᱵᱤᱞᱤᱧᱟ, ᱪᱮᱫ ᱞᱮᱠᱟ ᱪᱚ ᱠᱟᱹᱴᱤᱡ ᱠᱮᱣᱚᱸᱴ ᱠᱮᱣᱚᱸᱴ ᱫᱷᱟᱨᱟ ᱵᱩᱡᱷᱟᱹᱜᱼᱟ᱾ ᱟᱨ ᱵᱟᱨᱤᱯᱟᱫᱟ ᱨᱮᱭᱟᱜ ᱫᱚ ᱟᱹᱰᱤ ᱥᱚᱯᱷᱴ ᱟᱨ ᱤᱭᱟᱹ ᱜᱮ ᱵᱩᱡᱷᱟᱹᱜᱼᱟ, ᱥᱤᱵᱤᱞ ᱜᱮ᱾ ᱥᱳ ᱣᱮᱴ ᱦᱟᱛᱟᱲ ᱯᱮ, ᱤᱧ ᱦᱮᱡ ᱞᱮᱱ ᱜᱮ᱾ ᱥᱳ ᱱᱚᱰᱮ ᱤᱧ ᱠᱟᱹᱠᱤ ᱛᱟᱠᱚ ᱚᱲᱟᱜ ᱤᱧ ᱦᱮᱡ ᱞᱮᱱᱟ᱾ ᱠᱟᱹᱠᱤ ᱢᱟᱱᱮ ᱱᱩᱠᱩ ᱫᱚ ᱮᱠᱪᱩᱭᱮᱞ ᱨᱮ ᱟᱞᱮ ᱚᱲᱟᱜ ᱥᱩᱨ ᱨᱮᱠᱚ ᱛᱟᱦᱮᱱᱟ, ᱛᱚ ᱠᱟᱹᱠᱤ ᱠᱟᱱᱟ ᱠᱚ, ᱱᱚᱣᱟ ᱫᱚ ᱛᱟᱠᱚ ᱵᱟᱲᱜᱮ ᱠᱟᱱᱟ᱾ ᱟᱨ ᱜᱤᱫᱽᱨᱟᱹ ᱡᱚᱠᱷᱚᱱ ᱱᱚᱣᱟ ᱪᱮᱛᱟᱱ ᱠᱷᱚᱱᱤᱧ ᱡᱚᱢ ᱛᱟᱦᱮᱸᱫ, ᱱᱚᱰᱮ ᱨᱮᱛᱤ ᱛᱟᱦᱮᱱ ᱛᱟᱦᱮᱸᱫ, ᱵᱟᱹᱞᱤ, ᱚᱸᱰᱮ ମୁଁ ଛୁଆବେଳେ ଏଇଠୁ ଡିଆଁ ମାରେ ଏଇଠିକି। और ये मेरे आंटी हैं और बचपन से मतलब मेरा सेकंड मदर जैसे हैं, क्योंकि मैं बचपन में ऑलमोस्ट टाइम इनके घर में और यहाँ पे एक साइड घर है, उनके घर पे ही रहता था। मतलब मेरा बचपन यहाँ पे बीता हुआ है, इनका हाथों का खाना खा के। आज भी लंच यहीं पे किया। और जो बोलते हैं ना, मम्मी जब भी घर से आप निकलते हैं तो कुछ पैसा देते हैं, मुझे कुछ पैसा भी दिया आज। उनको बताया कि मैं अफ्रीका जा रहा हूँ। और यहाँ पे पहले तो हमारा घर, इनका घर और ये इधर एक घर है, तीन घर ही था और आसपास घर नहीं था। लेकिन बहुत सारा यहीं पे मैंने बचपन पे टाइम स्पेंड और मेरा पढ़ाई भी बहुत सारा। मेरा एक दीदी भी होते थे, इनका जो बेटी है, और मेरा एक भैया भी है जो मुझे बचपन में पढ़ाते थे। बहुत फोर्स किए थे पढ़ाने के लिए, लेकिन रुक गया पढ़ पढ़ के। लेकिन बहुत दिन के बाद, शायद 3 साल के बाद आंटी से काफ़ी देर, आधा घंटा जैसे बात किया। तो जा रहा हूँ अभी। ये मेरा थर्ड मॉम है, तृतीय नंबर मॉम, थर्ड मॉम। और मेरे दीदी के साथ शायद आफ्टर 1 ईयर, 1 ईयर, हाँ, 1 ईयर के बाद मिल रहा हूँ। तो तुम्हारा बेटी सब कहाँ है? ଆରେ ଭାଣିଜୀ ଦୋକାନ। ଦୋକାନ କତିରେ। ହଁ। ଯିବୁ ନା? ᱟᱨ ᱱᱩᱭ ᱫᱚ ᱤᱧ ᱟᱭᱳ, ᱟᱨ ᱱᱩᱭ ᱫᱚ ᱟᱞᱮ ᱵᱟᱹᱵᱩ᱾ ᱱᱩᱭ ᱢᱟ ᱵᱷᱚᱬᱡᱟ ᱪᱤᱱᱦᱟᱹᱣ ᱟᱠᱟᱫᱮᱭᱟ ᱯᱮ, ᱱᱩᱭ ᱫᱚ ᱵᱟᱵᱟ᱾ ᱟᱨ ᱢᱟ ᱦᱩᱰᱤᱧ ᱠᱚᱢᱟ ᱵᱟᱹᱱᱩᱜ ᱠᱚᱣᱟ, ᱥᱮᱱ ᱟᱠᱟᱱᱟ ᱠᱚ ᱚᱠᱟ ᱥᱮᱫ ᱪᱚᱝ᱾ ᱟᱨ ᱱᱤᱛᱚᱜ ᱱᱟᱦᱟᱜ ᱚᱲᱟᱜ ᱠᱷᱚᱱ ᱱᱟᱦᱟᱜ ᱤᱧ ᱚᱰᱚᱠᱚᱜ ᱞᱟᱹᱜᱤᱫ ᱱᱟᱦᱟᱜ᱾ ᱟᱨ ᱛᱮᱦᱮᱧ ᱵᱟᱨᱤᱯᱟᱫᱟ ᱥᱮᱱ ᱠᱟᱛᱮ ᱟᱨᱦᱚᱸ ᱱᱟᱦᱟᱜ ᱟᱹᱰᱤᱜᱟᱱ ᱠᱟᱹᱢᱤ ᱢᱮᱱᱟᱜᱼᱟ, ᱚᱱᱟ ᱠᱚ ᱱᱟᱦᱟᱜ ᱤᱧ ᱠᱚᱨᱟᱣᱟ᱾ ᱚᱱᱟ ᱪᱮᱫ ᱪᱟᱣᱞᱮ ᱠᱚᱪᱚ ᱠᱚ ᱵᱟᱪᱷᱟᱣᱮᱫᱼᱟ ᱥᱮ ᱦᱟᱹᱴᱤᱧᱮᱫᱼᱟ ᱠᱚ᱾ ᱢᱮᱨᱚᱢ ᱫᱚᱠᱚ ᱠᱩᱢᱵᱽᱲᱩ ᱠᱮᱫ ᱠᱚ ᱛᱟᱢ? ᱱᱚᱣᱟ ᱫᱚ ᱡᱚᱛᱚ ᱟᱞᱮ ᱴᱚᱞᱟ ᱢᱟ ᱵᱟᱝ, ᱟᱞᱮ ᱮᱠᱪᱩᱭᱮᱞ ᱨᱮ ᱵᱷᱚᱫᱨᱚᱠ ᱨᱮᱭᱟᱜ ᱢᱟᱨᱠᱮᱴ ᱥᱩᱨ ᱨᱮᱞᱮ ᱛᱟᱦᱮᱱ ᱠᱟᱱᱟ᱾ ᱟᱨ ᱜᱤᱫᱽᱨᱟᱹ ᱡᱚᱠᱷᱚᱱ ᱟᱞᱮ ᱫᱚ ᱥᱟᱱᱛᱟᱲ ᱚᱲᱟᱜ ᱢᱤᱫᱴᱟᱝ ᱜᱮ ᱱᱚᱰᱮ ᱛᱟᱦᱮᱸ ᱞᱮᱱᱟ, ᱟᱨ ᱱᱚᱰᱮ ᱠᱷᱚᱱ 5 ᱠᱤᱞᱳᱢᱤᱴᱟᱨ ᱥᱟᱺᱜᱤᱧ ᱨᱮ ᱡᱚᱛᱚ ᱚᱲᱟᱜ ᱛᱟᱦᱮᱸ ᱞᱮᱱᱟ᱾ ᱟᱨ ᱪᱮᱫ ᱤᱧ ᱞᱟᱹᱭᱟ, ᱜᱤᱫᱽᱨᱟᱹ ᱡᱚᱠᱷᱚᱱ ᱤᱧᱤᱧ ᱛᱟᱦᱮᱸ ᱞᱮᱱᱟ, ᱤᱧ ᱨᱮᱱ ᱡᱚᱛᱚ ᱯᱷᱨᱮᱱᱰ ᱫᱚ, ᱡᱚᱛᱚ ᱢᱟ ᱵᱟᱝᱟ, ᱤᱧᱤᱡ ᱢᱤᱫᱴᱟᱝ ᱜᱮ ᱯᱷᱨᱮᱱᱰ ᱮ ᱛᱟᱦᱮᱸ ᱞᱮᱱᱟ, ᱡᱟᱦᱟᱸᱭ ᱱᱚᱰᱮ ᱢᱮᱱᱟᱭᱟ, ᱢᱟᱱᱮ ᱡᱟᱦᱟᱸᱭ ᱟᱭᱳ ᱱᱤᱛᱚᱝ ᱥᱟᱞᱟᱜ ᱤᱧ ᱧᱟᱯᱟᱢᱟ, ᱩᱱᱠᱩ ᱡᱚᱛᱚ ᱫᱤᱠᱩ ᱠᱟᱱᱟ ᱠᱚ᱾ ᱠᱤᱱᱛᱩ ᱜᱤᱫᱽᱨᱟᱹ ᱡᱚᱠᱷᱚᱱ ᱫᱚ ᱟᱠᱚ ᱚᱲᱟᱜ ᱠᱚᱨᱮ ᱜᱤᱧ ᱛᱟᱦᱮᱱ ᱛᱟᱦᱮᱸᱫ, ᱚᱞᱚᱜ ᱯᱟᱲᱦᱟᱣ ᱦᱚᱸ, ᱪᱮᱫᱟᱜ ᱥᱮ ᱥᱟᱱᱛᱟᱲ ᱜᱤᱫᱽᱨᱟᱹ ᱢᱟ ᱚᱠᱚᱭ ᱵᱟᱠᱚ ᱯᱟᱲᱦᱟᱜ ᱠᱟᱱ ᱛᱟᱦᱮᱸᱫ, ᱥᱠᱩᱞ ᱦᱚᱸ ᱟᱠᱚ ᱥᱟᱞᱟᱜ ᱜᱮ᱾ ᱟᱨ ᱩᱱᱤ ᱡᱟᱦᱟᱸᱭ ᱫᱤᱫᱤ ᱛᱟᱦᱮᱸ ᱞᱮᱱᱟ, ᱩᱱᱤ ᱯᱟᱲᱦᱟᱣᱮᱱ ᱛᱟᱦᱮᱸᱫ᱾ ᱜᱤᱫᱽᱨᱟᱹ ᱡᱚᱠᱷᱚᱱ ᱱᱚᱰᱮ ᱟᱹᱰᱤ ᱵᱚᱧ ᱥᱩᱭᱢᱤᱝ ᱛᱟᱦᱮᱸᱫ, ᱱᱚᱰᱮ ᱠᱷᱚᱱᱤᱧ ᱡᱟᱢᱯ ᱛᱟᱦᱮᱸᱫ ᱱᱟᱰᱮ, ᱢᱟᱱᱮ ᱥᱩᱭᱢᱤᱝ ᱨᱮᱫᱚ ᱯᱩᱨᱟᱹ ᱮᱠᱥᱯᱟᱨᱴ ᱤᱧ ᱛᱟᱦᱮᱸ ᱞᱮᱱᱟ᱾ ମୁଁ କିଏ କହ? ବଡ଼ ମାମା। ମୁଁ କିଏ? ହଁ? ମୁଁ କିଏ? ବଡ଼ ମାମା କହିଲୁ ବା। ᱵᱚᱞᱚ ᱢᱟᱢᱚ, ᱵᱷᱚᱞᱚ ᱢᱟᱢᱚ, ᱞᱚᱵᱚ ᱢᱟᱢᱚ᱾ କିଏ? ᱠᱩᱱ ᱞᱚᱵᱚ ᱢᱟᱢᱚ? ᱟᱨ ᱱᱩᱭ ᱫᱚ ᱵᱷᱟᱹᱬᱡᱤ ᱛᱤᱧ, ᱟᱨ ᱱᱩᱭ ᱫᱚ ᱤᱧ ᱜᱤᱫᱽᱨᱟᱹ ᱨᱤᱱᱤᱡ ᱵᱮᱥᱴ ᱯᱷᱨᱮᱱᱰ, ᱪᱟᱰᱰᱤ ᱵᱟᱰᱤ ᱯᱷᱨᱮᱱᱰ᱾ ᱤᱧᱟᱹᱜ ᱥᱠᱩᱞ ᱞᱟᱭᱤᱯᱷ ᱠᱷᱚᱱ ᱡᱚᱛᱚ ᱠᱤᱪᱷᱩ᱾ ᱟᱹᱰᱤ ᱜᱟᱱ ᱞᱟᱭᱤᱯᱷ ᱨᱮ ᱪᱤᱴᱤᱝ ᱟᱠᱟᱫ ᱛᱤᱧᱟᱹ᱾ 50 ᱯᱚᱭᱥᱟ, 50 ᱯᱚᱭᱥᱟ ᱤᱫᱤ ᱟᱠᱟᱫ, ᱛᱮᱦᱮᱧ ᱫᱷᱟᱹᱵᱤᱡ ᱵᱟᱭ ᱦᱟᱞᱟ ᱟᱠᱟᱫ ᱛᱤᱧᱟᱹ᱾ ᱞᱟᱥᱴ ᱴᱟᱭᱤᱢ ᱛᱮ ᱠᱚᱱ ᱠᱷᱟᱭ ᱫᱮᱠᱤ ᱡᱤᱵᱮ? ᱟᱯᱮ ᱯᱮ ᱵᱷᱟᱹᱵᱤᱭᱮᱫᱼᱟ ᱡᱮ ᱤᱧᱟᱹᱜ ᱞᱟᱭᱤᱯᱷ ᱯᱟᱞᱮ ᱱᱚᱸᱰᱮ ᱠᱷᱚᱱ ᱥᱴᱟᱨᱴ ᱞᱮᱱᱟ, ᱵᱟᱴ ᱱᱚᱸᱰᱮ ᱠᱷᱚᱱ ᱫᱚ ᱵᱟᱝᱟ᱾ ᱤᱧᱟᱹᱜ ᱱᱚᱣᱟ ᱠᱷᱚᱱ ᱦᱚᱸ ᱟᱹᱰᱤ ᱨᱮᱸᱜᱮᱡ ᱫᱤᱥᱚᱢ ᱛᱟᱦᱮᱸ ᱞᱮᱱᱟ, ᱡᱟᱦᱟᱸ ᱴᱷᱮᱱ ᱟᱞᱮ ᱢᱟᱨᱮ ᱫᱤᱥᱚᱢ ᱢᱮᱱᱟᱜᱼᱟ, ᱥᱚᱨᱚᱛ, ᱚᱸᱰᱮ ᱠᱷᱚᱱ᱾ ᱵᱟᱴ ᱚᱱᱟ ᱨᱮᱭᱟᱜ ᱜᱤᱫᱽᱨᱟᱹ ᱡᱚᱠᱷᱟᱜᱟᱜ ᱡᱟᱦᱟᱸ ᱛᱤᱱᱟᱹᱜ ᱤᱧᱟᱹᱜ ᱢᱮᱢᱳᱨᱤᱡᱽ ᱢᱮᱱᱟᱜᱼᱟ ᱱᱟᱦᱟᱜ, ᱤᱧ ᱢᱤᱫᱴᱟᱝ ᱟᱯᱷᱨᱤᱠᱟ ᱠᱷᱚᱱ ᱨᱩᱣᱟᱹᱲ ᱠᱟᱛᱮ ᱵᱟᱨᱭᱟ ᱯᱮᱭᱟ ᱵᱞᱚᱜ ᱱᱟᱦᱟᱜ ᱤᱧ ᱵᱮᱱᱟᱣᱟ᱾ ᱱᱚᱸᱰᱮᱱᱟᱜ, ᱱᱚᱸᱰᱮ ᱡᱟᱦᱟᱸ ᱥᱠᱩᱞ ᱭᱟ ᱤᱧᱟᱹᱜ ᱡᱟᱦᱟᱸ ᱛᱤᱱᱟᱹᱜ ᱵᱟᱨᱭᱟ ᱥᱠᱩᱞ ᱛᱟᱦᱮᱸ ᱞᱮᱱᱟ ᱛᱤᱧ, ᱚᱱᱟ ᱴᱳᱴᱟᱞᱤ ᱤᱧᱟᱹᱜ ᱥᱴᱟᱰᱤ ᱴᱟᱭᱤᱢ ᱨᱮ ᱡᱟᱦᱟᱸ ᱛᱤᱱᱟᱹᱜ ᱡᱚᱴᱟᱣ ᱠᱚ ᱛᱟᱦᱮᱸ ᱞᱮᱱᱟ, ᱟᱨ ᱤᱧᱟᱹᱜ ᱡᱟᱦᱟᱸ ᱢᱟᱨᱮ ᱫᱤᱥᱚᱢ, ᱚᱱᱟ ᱵᱞᱚᱜ ᱠᱚ ᱱᱟᱦᱟᱜ ᱤᱧ ᱱᱟᱦᱟᱜ ᱦᱮᱡ ᱠᱟᱛᱮ ᱱᱟᱦᱟᱜ ᱤᱧ ᱵᱮᱱᱟᱣᱟ ᱱᱟᱦᱟᱜ, ᱤᱧᱟᱹᱜ ᱡᱟᱦᱟᱸ ᱢᱟᱨᱮ ᱫᱤᱥᱚᱢ ᱢᱮᱱᱟᱜᱼᱟ ᱥᱚᱨᱚᱛ ᱢᱮᱱᱛᱮ, ᱚᱸᱰᱮᱱᱟᱜ᱾ ᱟᱨ ᱱᱚᱸᱰᱮᱱᱟᱜ ᱡᱟᱦᱟᱸ ᱛᱮᱦᱮᱧ ᱱᱤᱛᱚᱝ ᱱᱟᱦᱟᱜ ᱤᱧ ᱥᱮᱱᱚᱜ ᱠᱟᱱᱟ, ᱱᱤᱛᱚᱝᱟᱜ ᱥᱤᱪᱩᱭᱮᱥᱚᱱ ᱠᱚᱱᱴᱤᱱᱤᱭᱩᱭᱮᱫ ᱟᱹᱧ᱾ ᱤᱧ ᱡᱚᱠᱷᱚᱱ ᱤᱧ ᱯᱞᱟᱱᱤᱝ ᱞᱮᱫ ᱟᱹᱧ ᱱᱚᱣᱟ ᱟᱯᱷᱨᱤᱠᱟ ᱴᱨᱤᱯ, ᱩᱱ ᱡᱚᱠᱷᱟᱜ ᱫᱚ ᱩᱱᱟᱹᱜ ᱤᱧᱟᱹᱜ ᱞᱟᱭᱤᱯᱷ ᱨᱮ ᱯᱨᱚᱵᱞᱮᱢ ᱵᱟᱝ ᱛᱟᱦᱮᱸ ᱞᱮᱱᱟ, ᱠᱤ ᱯᱩᱭᱥᱟᱹ ᱦᱚᱸ ᱵᱟᱝ ᱛᱟᱦᱮᱸ ᱞᱮᱱᱟ, ᱯᱩᱭᱥᱟᱹ ᱜᱮ ᱯᱨᱚᱵᱞᱮᱢ ᱛᱟᱦᱮᱸ ᱞᱮᱱᱟ᱾ ᱟᱨ ᱱᱤᱛᱚᱝ ᱦᱚᱸ ᱚᱱᱟᱜᱮ ᱢᱮᱱᱟᱜᱼᱟ᱾ ᱟᱹᱰᱤᱜᱟᱱ ᱴᱨᱟᱭ ᱞᱮᱫ ᱟᱹᱧ, ᱢᱟᱱᱮ ᱤᱭᱟᱹ ᱵᱟᱠᱷᱨᱟ, ᱥᱮᱵᱷᱤᱝ ᱵᱟᱠᱷᱨᱟ, ᱵᱟᱴ ᱢᱟᱨᱪ ᱨᱮ ᱥᱮᱱᱚᱜ ᱠᱟᱛᱷᱟ, ᱢᱟᱨᱪ ᱨᱮ ᱵᱟᱹᱧ ᱥᱮᱱ ᱫᱟᱲᱮᱭᱟᱫᱟ᱾ ᱟᱨ ᱚᱱᱟ ᱢᱟᱲᱟᱝ ᱢᱟ ᱞᱚᱠᱰᱟᱣᱩᱱ ᱛᱟᱦᱮᱸ ᱞᱮᱱᱟ᱾ ᱟᱨ ᱛᱟᱨᱯᱚᱨᱮ ᱢᱟᱨᱪ ᱮᱯᱨᱤᱞ ᱨᱮ ᱤᱧᱟᱹᱜ ᱡᱚᱵ ᱤᱧ ᱵᱟᱹᱜᱤ ᱠᱮᱜᱼᱟ ᱟᱯᱷᱨᱤᱠᱟ ᱥᱮᱱᱚᱜ ᱵᱟᱠᱷᱨᱟ, ᱠᱤᱱᱛᱩ ᱵᱟᱨᱤᱯᱟᱫᱟ ᱦᱮᱡ ᱠᱟᱛᱮ ᱠᱤᱪᱷᱩᱜᱟᱱ ᱯᱨᱚᱡᱮᱠᱴ ᱠᱟᱹᱢᱤ ᱨᱮ ᱯᱷᱟᱸᱥᱟᱣ ᱮᱱᱟᱹᱧ᱾ ᱡᱩᱱ ᱨᱮ ᱡᱟᱦᱟᱸ ᱞᱮᱠᱟ ᱜᱮ ᱱᱤᱛᱚᱝ ᱤᱧ ᱟᱭᱳ ᱵᱤᱥᱚᱭ ᱤᱧ ᱞᱟᱹᱭᱮᱫ ᱛᱟᱦᱮᱸᱫ ᱠᱤ ᱤᱧ ᱟᱭᱳᱣᱟᱜ ᱦᱚᱲᱢᱚ ᱠᱷᱟᱨᱟᱯ ᱜᱮᱭᱟ᱾ ᱮᱠᱪᱩᱭᱮᱞᱤ ᱞᱟᱥᱴ 6 ᱢᱟᱱᱛᱷ ᱠᱷᱚᱱ ᱢᱟᱱᱮ ᱠᱮᱱᱥᱟᱨ ᱟᱠᱟᱱᱟᱭ᱾ ᱤᱧ ᱱᱚᱣᱟ ᱠᱟᱛᱷᱟ ᱚᱠᱟ ᱵᱞᱚᱜ ᱨᱮᱦᱚᱸ ᱵᱟᱹᱧ ᱥᱮᱭᱟᱨ ᱞᱮᱜᱼᱟ, ᱟᱨ ᱚᱱᱟ ᱠᱷᱟᱹᱛᱤᱨ ᱜᱮ ᱤᱧ ᱟᱹᱰᱤ ᱫᱤᱱ ᱠᱷᱚᱱ ᱰᱤᱥᱴᱟᱵᱽ ᱨᱤᱧ ᱛᱟᱦᱮᱸ ᱞᱮᱱᱟ᱾ ᱪᱮᱫᱟᱜ ᱥᱮ ᱫᱤᱱ ᱜᱮ ᱩᱭᱤᱠᱞᱤ ᱠᱟᱴᱟᱠ ᱥᱮᱱᱚᱜ ᱦᱩᱭᱩᱜ ᱠᱟᱱ ᱛᱟᱦᱮᱸᱫ, ᱟᱨ ᱛᱟᱨ ᱵᱟᱫᱽ ᱠᱟᱹᱢᱤ ᱦᱚᱸ, ᱯᱨᱚᱡᱮᱠᱴ ᱠᱟᱹᱢᱤ ᱦᱚᱸ ᱧᱮᱞ ᱦᱩᱭᱩᱜ ᱠᱟᱱ ᱛᱟᱦᱮᱸᱫ᱾ ᱯᱨᱚᱡᱮᱠᱴ ᱦᱚᱸᱧ ᱧᱮᱞᱮᱫ ᱛᱟᱦᱮᱸᱫ, ᱡᱟᱦᱟᱸ ᱞᱮᱠᱟ ᱢᱤᱭᱩᱡᱤᱠ ᱵᱷᱤᱰᱤᱭᱳ ᱠᱚ ᱠᱟᱹᱢᱤ ᱥᱮᱱᱚᱜ ᱠᱟᱱ ᱛᱟᱦᱮᱸᱫ, ᱚᱸᱰᱮ ᱠᱷᱚᱱ ᱜᱮ ᱪᱮᱫᱟᱜ ᱥᱮ ᱤᱧᱟᱹᱜ ᱟᱨᱱᱤᱝ ᱵᱟᱨᱤᱯᱟᱫᱟ ᱨᱮ ᱦᱤᱡᱩᱜ ᱠᱟᱱ ᱛᱟᱦᱮᱸᱫ᱾ ᱛᱚ ᱱᱚᱜᱼᱚ ᱱᱟ ᱚᱲᱟᱜ ᱯᱨᱚᱵᱞᱮᱢ ᱠᱷᱟᱹᱛᱤᱨ ᱛᱮ ᱤᱧ ᱟᱹᱰᱤᱜᱟᱱ ᱰᱤᱯᱨᱮᱥᱚᱱ ᱨᱤᱧ ᱛᱟᱦᱮᱸ ᱞᱮᱱᱟ᱾ ᱟᱨ ᱱᱤᱛᱚᱝ ᱚᱯᱟᱨᱮᱥᱚᱱ ᱦᱩᱭᱩᱜ ᱠᱟᱛᱷᱟ, ᱵᱟᱭ ᱦᱩᱭ ᱟᱠᱟᱱᱟ᱾ ᱠᱮᱢᱳ ᱪᱟᱹᱞᱩ ᱟᱠᱟᱱᱟ, ᱠᱮᱢᱳ ᱯᱟᱞᱮᱫ ᱯᱩᱱᱭᱟᱹ ᱠᱮᱢᱳ ᱤᱫᱤ ᱦᱩᱭ ᱟᱠᱟᱱᱟ, ᱟᱨᱦᱚᱸ ᱯᱮᱭᱟ ᱜᱟᱱ ᱠᱮᱢᱳ ᱞᱟᱜᱟᱜ ᱜᱮᱭᱟ᱾ ᱟᱨ ᱛᱚ I hope ᱠᱤ ᱤᱧ ᱨᱩᱣᱟᱹᱲ ᱵᱷᱤᱛᱟᱹᱨ ᱨᱮ ᱴᱷᱤᱠᱚᱜ ᱢᱟᱭ᱾ ᱟᱨ ᱤᱧ ᱦᱚᱸ ᱢᱟᱱᱮ ᱱᱚᱣᱟ ᱵᱷᱤᱛᱟᱹᱨ ᱨᱮᱜᱮ ᱴᱟᱨᱜᱮᱴ ᱛᱟᱦᱮᱸ ᱞᱮᱱᱟ ᱛᱤᱧ, ᱥᱮᱯᱴᱮᱢᱵᱚᱨ 17 ᱨᱮ ᱥᱮᱱᱚᱜ, ᱛᱚ 17 ᱤᱱᱟᱹ 14 ᱠᱚ ᱥᱮᱫ ᱚᱯᱟᱨᱮᱥᱚᱱ ᱠᱚ ᱞᱟᱹᱭ ᱠᱮᱜᱼᱟ, ᱠᱤᱱᱛᱩ ᱵᱟᱭ ᱦᱩᱭ ᱞᱮᱱᱟ᱾ ᱠᱤᱱᱛᱩ ᱠᱟᱴᱟᱠ ᱤᱧ ᱥᱮᱱ ᱞᱮᱱᱟ, ᱚᱱᱟ ᱠᱷᱟᱹᱛᱤᱨ 23-24 ᱛᱟᱹᱨᱤᱠᱷ ᱤᱧ ᱥᱤᱯᱷᱴ ᱠᱮᱜᱼᱟ ᱤᱧᱟᱹᱜ ᱴᱨᱟᱵᱷᱮᱞ ᱰᱮᱴ᱾ ᱛᱚ ᱟᱹᱰᱤᱜᱟᱱ ᱯᱨᱚᱵᱞᱮᱢ ᱱᱤᱛᱚᱝ ᱪᱟᱹᱞᱩ ᱟᱠᱟᱱ ᱜᱮᱭᱟ, ᱯᱷᱮᱨ ᱵᱷᱤ ᱤᱧ ᱧᱮᱞ ᱠᱮᱜᱼᱟᱹᱧ ᱯᱨᱚᱵᱞᱮᱢ ᱞᱟᱭᱤᱯᱷ ᱨᱮ ᱛᱟᱦᱮᱱ ᱜᱮᱭᱟ, ᱵᱟᱴ ᱴᱨᱟᱵᱷᱮᱞ ᱢᱟ ᱦᱩᱭᱩᱜ ᱜᱮᱭᱟ᱾ ᱟᱨ ᱤᱧ ᱟᱭᱳ ᱛᱮᱦᱮᱧ ᱦᱤᱡᱩᱜ ᱡᱚᱠᱷᱚᱱ ᱮᱠᱪᱩᱭᱮᱞᱤ ᱤᱧ ᱡᱟᱦᱟᱸᱭ ᱠᱟᱹᱠᱤ ᱛᱟᱦᱮᱸ ᱞᱮᱱᱟ, ᱩᱱᱤ ᱠᱟᱹᱴᱤᱡ ᱤᱢᱳᱥᱚᱱᱟᱞ ᱞᱮᱱᱟᱭ, ᱵᱟᱴ ᱤᱧ ᱟᱭᱳ ᱩᱱᱟᱹᱜ ᱵᱟᱭ ᱤᱢᱳᱥᱚᱱᱟᱞ, ᱵᱤᱠᱚᱡᱽ ᱩᱱᱤ ᱵᱟᱭ ᱵᱟᱲᱟᱭᱟ ᱡᱮ ᱟᱯᱷᱨᱤᱠᱟ ᱫᱚ ᱚᱠᱟᱨᱮ ᱢᱮᱱᱟᱜᱼᱟ᱾ ᱚᱱᱟ ᱢᱤᱫᱴᱟᱝ ᱤᱧᱟᱹᱜ ᱯᱞᱟᱥ ᱯᱚᱭᱮᱱᱴ ᱠᱟᱱᱟ᱾ ᱩᱱᱤ ᱟᱨ ᱜᱤᱫᱽᱨᱟᱹ ᱠᱷᱚᱱ ᱜᱮ ᱟᱫᱚᱛ ᱢᱤᱫᱴᱟᱝ ᱤᱧᱟᱹᱜ ᱢᱮᱱᱟᱜᱼᱟ ᱡᱮ ᱤᱧ ᱵᱟᱦᱨᱮ ᱨᱮᱜᱮᱧ ᱛᱟᱦᱮᱸ ᱦᱮᱡ ᱟᱠᱟᱱᱟ᱾ ᱵᱷᱩᱵᱽᱱᱮᱥᱚᱨ ᱨᱤᱧ ᱛᱟᱦᱮᱱ ᱠᱟᱱ ᱛᱟᱦᱮᱸᱫ, ᱦᱟᱭᱫᱨᱟᱵᱟᱫᱽ ᱭᱟ ᱠᱳᱞᱠᱟᱛᱟ ᱨᱮ᱾ ᱛᱚ ᱜᱤᱫᱽᱨᱟᱹ ᱠᱷᱚᱱ ᱜᱮ ᱟᱹᱰᱤ ᱠᱚᱢ ᱤᱧ ᱫᱚ ᱚᱲᱟᱜ ᱨᱮᱫᱚ, ᱞᱟᱥᱴ 8 ᱤᱭᱟᱨ ᱭᱟ 9 ᱤᱭᱟᱨᱥ ᱦᱩᱭᱱᱟ ᱤᱧ ᱫᱚ ᱟᱹᱰᱤ ᱠᱚᱢ, ᱢᱟᱱᱮ ᱢᱤᱫ ᱫᱤᱱ ᱵᱟᱠᱷᱨᱟ ᱜᱮ ᱱᱚᱝᱠᱟ ᱡᱟᱦᱟᱸ ᱞᱮᱠᱟ ᱛᱮᱦᱮᱧ ᱥᱮᱛᱟᱜ ᱤᱧ ᱦᱮᱡ ᱮᱱᱟ, ᱨᱩᱣᱟᱹᱲ ᱠᱟᱹᱱᱟᱹᱧ ᱚᱱᱠᱟ ᱜᱮ᱾ ᱟᱨ ᱚᱲᱟᱜ ᱨᱮᱦᱚᱸ ᱛᱤᱥ ᱦᱚᱸ ᱵᱟᱠᱚ ᱢᱟᱱᱟᱭᱤᱧᱟ᱾ ᱟᱠᱚ ᱠᱚ ᱵᱟᱲᱟᱭᱟ ᱡᱮ ᱱᱚᱰᱮ ᱟᱡ ᱠᱚᱢᱯᱷᱚᱨᱴᱮᱵᱚᱞ ᱵᱟᱭ ᱵᱩᱡᱷᱟᱹᱣᱟ᱾ ᱟᱨ ᱱᱚᱰᱮᱱ ᱠᱚ ᱚᱱᱠᱟ ᱜᱤᱫᱽᱨᱟᱹ ᱵᱟᱹᱱᱩᱜ ᱠᱚᱣᱟ ᱡᱟᱦᱟᱸᱭ ᱠᱚ ᱥᱟᱞᱟᱜ ᱡᱚᱴᱟᱣ ᱠᱟᱛᱮ ᱢᱟᱱᱮ ᱤᱧᱟᱹᱜ ᱡᱟᱦᱟᱱᱟᱜ ᱞᱟᱭᱤᱯᱷ ᱨᱮ ᱜᱨᱳᱛᱷ ᱤᱧ ᱟᱹᱜᱩ ᱫᱟᱲᱮᱭᱟᱜ ᱢᱟ᱾ ᱵᱟᱨᱤᱯᱟᱫᱟ ᱨᱮᱫᱚ ᱤᱧᱟᱹᱜ ᱯᱷᱨᱮᱱᱰ ᱥᱟᱨᱠᱮᱞ ᱚᱱᱟ ᱢᱮᱱᱟᱜᱼᱟ, ᱚᱱᱠᱟ ᱢᱮᱱᱟᱜᱼᱟ, ᱠᱟᱹᱢᱤ ᱦᱚᱸ ᱛᱤᱧ ᱢᱮᱱᱟᱜᱼᱟ, ᱭᱟ ᱠᱳᱞᱠᱟᱛᱟ ᱨᱮ ᱡᱚᱵ ᱛᱟᱦᱮᱸ ᱞᱮᱱᱟ᱾ ᱛᱚ ᱚᱱᱛᱮ ᱨᱮᱜᱮ ᱛᱟᱦᱮᱱ ᱤᱧ ᱵᱟᱠᱷᱨᱟ ᱦᱚᱸ ᱵᱷᱟᱹᱜᱤᱭᱟ, ᱟᱨ ᱱᱚᱰᱮ ᱛᱟᱦᱮᱸ ᱠᱟᱛᱮ ᱪᱮᱫ ᱦᱚᱸ ᱤᱧ ᱤᱱᱠᱟᱢ ᱥᱳᱨᱥ ᱛᱤᱧ ᱵᱟᱹᱱᱩᱜ ᱟᱹᱱᱤᱡ ᱱᱚᱰᱮ᱾ ᱥᱳ ᱚᱱᱟ ᱠᱷᱟᱹᱛᱤᱨ ᱤᱧ ᱚᱲᱟᱜ ᱛᱮ ᱵᱟᱹᱧ ᱦᱤᱡᱩᱜᱼᱟ᱾ ᱟᱨ ᱡᱚᱛᱚ ᱜᱮ ᱢᱟᱱᱮ ᱠᱟᱹᱴᱤᱡ ᱱᱚᱣᱟ ᱵᱷᱚᱫᱨᱚᱠ ᱮᱨᱤᱭᱟ ᱩᱱᱟᱹᱜ ᱤᱧ ᱵᱟᱹᱧ ᱠᱩᱥᱤᱭᱟᱜᱼᱟ᱾ ᱪᱮᱫᱟᱜ ᱵᱟᱹᱧ ᱵᱟᱲᱟᱭᱟ, ᱠᱤᱱᱛᱩ ᱤᱧ ᱵᱟᱹᱧ ᱠᱩᱥᱤᱭᱟᱜᱼᱟ᱾ ᱟᱨ ᱛᱚ ᱢᱮ ᱵᱤ ᱱᱮᱠᱥᱴ ᱤᱭᱟᱨ ᱠᱚᱥᱮᱫ ᱱᱟᱦᱟᱜ ᱤᱧ ᱫᱚ ᱵᱟᱨᱤᱯᱟᱫᱟ ᱨᱮᱜᱮ ᱯᱟᱨᱢᱟᱱᱮᱱᱴ ᱱᱟᱦᱟᱜ ᱤᱧ, ᱫᱷᱚᱨᱚ ᱦᱩᱭᱮᱱᱟ ᱚᱲᱟᱜ ᱠᱚ ᱵᱮᱱᱟᱣ ᱠᱟᱛᱮ ᱚᱱᱛᱮ ᱨᱮᱜᱮ ᱱᱟᱦᱟᱜ ᱤᱧ ᱛᱟᱦᱮᱱᱟ᱾ ᱢᱮ ᱵᱤ ᱯᱷᱮᱢᱤᱞᱤ ᱦᱚᱸ ᱱᱟᱦᱟᱜ ᱤᱧ ᱥᱤᱯᱷᱴ ᱠᱚᱣᱟ᱾ ᱛᱚ ᱞᱟᱭᱤᱯᱷ ᱨᱮ ᱰᱨᱤᱢ ᱢᱟ ᱟᱹᱰᱤᱜᱟᱱ ᱢᱮᱱᱟᱜᱼᱟ, ᱛᱚ ᱧᱮᱞ ᱞᱮᱜᱤᱧ ᱪᱮᱫ ᱪᱤᱠᱟᱹᱜ ᱠᱟᱱᱟ᱾ ᱱᱤᱛᱚᱝ ᱱᱟᱦᱟᱜ ᱛᱮᱦᱮᱧ ᱱᱚᱰᱮ ᱠᱷᱚᱱ ᱵᱟᱨᱤᱯᱟᱫᱟᱧ ᱥᱮᱱᱚᱜᱼᱟ, ᱟᱨ ᱵᱟᱨᱤᱯᱟᱫᱟ ᱥᱮᱱ ᱠᱟᱛᱮ ᱜᱟᱯᱟ ᱥᱮᱛᱟᱜ ᱨᱟᱸᱪᱤᱧ ᱥᱮᱱᱚᱜᱼᱟ, ᱨᱟᱸᱪᱤ ᱠᱷᱚᱱ ᱢᱩᱢᱵᱟᱭ, ᱢᱩᱢᱵᱟᱭ ᱠᱷᱚᱱ ᱫᱩᱵᱟᱭ, ᱫᱩᱵᱟᱭ ᱠᱷᱚᱱ ᱟᱰᱤᱥ ᱟᱵᱟᱵᱟ, ᱤᱛᱷᱳᱯᱤᱭᱟ, ᱡᱟᱦᱟᱸ ᱠᱤ ᱟᱯᱷᱨᱤᱠᱟ ᱨᱮᱭᱟᱜ ᱢᱤᱫᱴᱟᱝ ᱠᱟᱱᱴᱨᱤ ᱠᱟᱱᱟ᱾ ᱥᱤᱛᱩᱝ ᱟᱹᱰᱤ ᱜᱟᱱᱮ ᱥᱤᱛᱩᱝ ᱮᱜᱼᱟ ᱥᱮ, ᱞᱟᱸᱜᱟ ᱪᱟᱵᱟᱭᱮᱱᱟᱹᱧ᱾ ᱟᱨ ᱵᱟᱥ ᱥᱴᱚᱯ ᱥᱩᱨ ᱨᱮᱜᱮ ᱢᱮᱱᱟᱜᱼᱟ, ᱛᱚ ᱥᱮᱱᱚᱜ ᱠᱟᱹᱱᱟᱹᱧ᱾ ᱟᱞᱮ ᱚᱲᱟᱜ ᱫᱚ ᱵᱟᱥ ᱥᱴᱚᱯ ᱠᱷᱚᱱ ᱚᱞᱢᱳᱥᱴ ᱤᱱᱟᱹ 600 ᱢᱤᱴᱟᱨᱥ ᱦᱩᱭᱩᱜᱼᱟ, 500-600 ᱢᱤᱴᱟᱨ᱾ ᱤᱧ ᱠᱷᱚᱱ ᱦᱩᱰᱤᱧ ᱠᱚ ᱚᱠᱚᱭ ᱦᱚᱸ ᱵᱟᱹᱱᱩᱜ ᱠᱚᱣᱟ, ᱤᱧ ᱛᱮᱧᱟᱝ ᱦᱚᱸ ᱵᱟᱹᱱᱩᱜ ᱮᱭᱟ, ᱛᱚ ᱚᱱᱟ ᱠᱷᱟᱹᱛᱤᱨ ᱤᱧ ᱛᱟᱲᱟᱢ ᱛᱮ ᱦᱮᱡ ᱦᱩᱭ ᱟᱫᱤᱧᱟ᱾ ᱟᱨ ᱛᱟᱲᱟᱢ ᱛᱮ ᱱᱚᱣᱟ ᱠᱷᱟᱹᱛᱤᱨ ᱤᱧ ᱦᱮᱡ ᱮᱱᱟ ᱡᱮ ᱦᱤᱡᱩᱜ ᱛᱩᱞᱩᱡ ᱛᱮ ᱵᱞᱚᱜᱤᱝ ᱛᱤᱧ ᱦᱤᱡᱩᱜᱼᱟ᱾ ᱛᱚ ᱱᱚᱣᱟ ᱠᱚ ᱯᱟᱨᱴ ᱛᱟᱦᱮᱸ ᱞᱮᱱᱟ, ᱡᱟᱹᱥᱛᱤ ᱰᱤᱯᱞᱤ ᱤᱧ ᱵᱟᱹᱧ ᱥᱚᱢᱡᱷᱟᱹᱣ ᱫᱟᱲᱮᱭᱟᱠᱟᱫ ᱯᱮᱭᱟ ᱯᱟᱞᱮᱫ, ᱵᱟᱴ ᱢᱮᱱᱞᱤ ᱨᱤᱡᱮᱱ ᱤᱧᱟᱹᱜ ᱴᱨᱟᱵᱷᱮᱞ ᱨᱮᱭᱟᱜ, ᱤᱧᱟᱹᱜ ᱞᱟᱭᱤᱯᱷ ᱨᱮ ᱱᱤᱛᱚᱝ ᱯᱨᱚᱵᱞᱮᱢ ᱫᱚ ᱱᱟᱦᱟᱜ ᱚᱱᱟᱜᱮ ᱟᱭᱳᱣᱟᱜ ᱜᱮ, ᱟᱨ ᱵᱟᱝᱠᱷᱟᱱ ᱟᱨ ᱠᱟᱹᱴᱤᱡ ᱯᱩᱭᱥᱟᱹ ᱨᱮᱭᱟᱜ᱾ ᱠᱚ ᱯᱟᱹᱛᱭᱟᱹᱣ ᱟᱹᱧᱟ᱾ ᱟᱨ ᱪᱮᱫᱟᱜ ᱵᱟᱹᱧ ᱵᱟᱲᱟᱭᱟ, ᱯᱟᱞᱮᱫ ᱪᱚ ᱤᱧᱟᱹᱜ ᱵᱮᱥ ᱱᱮᱪᱟᱨ ᱢᱮᱱᱟᱜᱼᱟ ᱚᱱᱟ ᱠᱷᱟᱹᱛᱤᱨ ᱭᱟ᱾ ᱟᱨ ᱠᱤᱪᱷᱩ ᱜᱟᱱ ᱦᱚᱲ ᱫᱚ ᱢᱟᱱᱮ ᱵᱟᱹᱲᱤᱡ ᱦᱚᱲ ᱫᱚ ᱪᱮᱫ ᱤᱧ ᱢᱮᱱᱟ, ᱡᱟᱦᱟᱸ ᱞᱮᱠᱟ ᱞᱟᱥᱴ ᱯᱨᱚᱡᱮᱠᱴ ᱤᱧ ᱢᱤᱫᱴᱟᱝ ᱤᱧ ᱠᱚᱨᱟᱣ ᱞᱮᱜᱼᱟ, ᱤᱧ ᱴᱷᱮᱱ ᱯᱩᱭᱥᱟᱹ ᱛᱟᱦᱮᱸ ᱞᱮᱱᱟ, ᱛᱚ ᱩᱱᱤ ᱴᱷᱮᱱ ᱯᱩᱭᱥᱟᱹ ᱵᱟᱝ ᱛᱟᱦᱮᱸ ᱞᱮᱱᱟ, ᱠᱳᱞᱠᱟᱛᱟ ᱨᱮ ᱥᱩᱴᱤᱝ ᱦᱩᱭᱩᱜ ᱠᱟᱱ ᱛᱟᱦᱮᱸᱫ ᱡᱟᱱᱩᱣᱟᱨᱤ ᱨᱮ᱾ ᱠᱩᱞᱩ ᱢᱮᱱᱛᱮ ᱢᱤᱫᱴᱟᱝ ᱜᱤᱫᱽᱨᱟᱹ, ᱩᱱᱤ ᱢᱮᱛᱟᱫᱤᱧᱟ ᱡᱮ, "ᱵᱚᱭᱦᱟ, ᱱᱤᱛᱚᱝ ᱤᱧ ᱴᱷᱮᱱ ᱯᱩᱭᱥᱟᱹ ᱵᱟᱹᱱᱩᱜᱼᱟ, ᱚᱲᱟᱜ ᱛᱤᱧ ᱥᱮᱱ ᱞᱮᱱᱠᱷᱟᱱ ᱤᱧ ᱵᱷᱮᱡᱟ ᱟᱢᱟ᱾" ᱟᱡᱟᱜ ᱯᱩᱨᱟᱹ ᱯᱨᱚᱡᱮᱠᱴ, ᱯᱩᱨᱟᱹ ᱦᱳᱴᱮᱞ ᱵᱤᱞ ᱡᱚᱛᱚᱣᱟᱜ ᱤᱧᱤᱧ ᱯᱮᱰ ᱠᱮᱜᱼᱟ᱾ ᱟᱨ ᱩᱱᱤ ᱞᱟᱥᱴ ᱢᱳᱢᱮᱱᱴ ᱨᱮ ᱛᱮᱦᱮᱧ ᱫᱷᱟᱹᱵᱤᱡ ᱯᱩᱭᱥᱟᱹ ᱵᱟᱭ ᱮᱢᱟᱹᱧ ᱠᱟᱱᱟ᱾ ᱢᱟᱱᱮ ᱚᱱᱠᱟ ᱚᱱᱠᱟ ᱦᱚᱲ ᱦᱚᱸᱠᱚ ᱦᱮᱡ ᱟᱠᱟᱱᱟ, ᱡᱟᱦᱟᱸᱭ ᱫᱚ ᱟᱹᱰᱤ ᱜᱟᱱ ᱠᱚ ᱥᱟᱦᱟᱡᱽᱡᱚ ᱟᱠᱟᱫᱤᱧᱟ, ᱡᱟᱦᱟᱸᱭ ᱠᱤ ᱤᱧ ᱟᱠᱚ ᱚᱠᱟ ᱞᱮᱠᱟᱛᱮ ᱥᱟᱨᱦᱟᱣ ᱤᱧ ᱮᱢᱟ ᱠᱚᱣᱟ ᱚᱱᱟ ᱵᱟᱹᱧ ᱵᱟᱲᱟᱭᱟ᱾ ᱟᱨ ᱛᱤᱱᱟᱹᱜ ᱜᱟᱱ ᱦᱚᱲ ᱢᱮᱱᱟᱜ ᱠᱚᱣᱟ ᱚᱱᱠᱟ ᱠᱚ ᱞᱩᱴᱟᱹᱣ ᱟᱠᱟᱫᱤᱧᱟ ᱠᱤ ᱤᱧᱟᱹᱜ ᱞᱟᱭᱤᱯᱷ ᱨᱮ ᱵᱟᱹᱧ ᱦᱤᱲᱤᱧ ᱠᱚᱣᱟ᱾ ᱢᱟᱱᱮ ᱚᱱᱠᱟ ᱮᱜᱮᱨ ᱥᱟᱱᱟᱧ ᱠᱟᱱᱟ᱾ ᱤᱧ ᱞᱟᱥᱴ ᱨᱮ ᱱᱚᱝᱠᱟ ᱦᱚᱸᱧ ᱢᱮᱛᱟᱫᱮ ᱛᱟᱦᱮᱱ ᱩᱱᱤ ᱜᱤᱫᱽᱨᱟᱹ, "ᱧᱮᱞ ᱢᱮ, ᱞᱟᱥᱴ 2 ᱢᱟᱱᱛᱷ ᱞᱟᱛᱟᱨ ᱤᱧᱤᱡ ᱟᱭᱳᱣᱟᱜ ᱱᱚᱝᱠᱟ ᱠᱮᱱᱥᱟᱨ ᱦᱩᱭ ᱟᱠᱟᱱᱟ, ᱟᱢ ᱱᱤᱦᱟᱹᱛᱤ ᱯᱩᱭᱥᱟᱹ ᱵᱷᱮᱡᱟᱭ ᱢᱮ᱾" ᱵᱟᱴ ᱩᱱᱤ ᱮᱱᱛᱮ ᱨᱮᱦᱚᱸ ᱯᱷᱳᱱ ᱢᱮᱥᱮᱡᱽ ᱟᱫᱮᱭᱟᱹᱧ, ᱥᱤᱱ ᱠᱮᱜᱼᱟ, ᱵᱟᱴ ᱩᱱᱤ ᱠᱚᱞ ᱵᱮᱠ ᱠᱟᱛᱮ ᱢᱤᱫ ᱫᱷᱟᱣ ᱵᱟᱭ ᱢᱮᱛᱟᱫᱤᱧᱟ ᱡᱮ, "ᱦᱚᱸ, ᱟᱢ ᱯᱨᱚᱵᱞᱮᱢ ᱨᱮ ᱢᱮᱱᱟᱢᱟ, ᱱᱤᱱᱟᱹᱜ ᱫᱤᱱ ᱴᱟᱭᱤᱢ ᱤᱢᱟᱹᱧ ᱢᱮ, ᱯᱩᱭᱥᱟᱹᱧ ᱮᱢᱟᱢᱟ᱾" ᱫᱮᱠᱷᱚ ᱵᱷᱟᱭ, ᱡᱟᱦᱟᱸᱭ ᱫᱷᱚᱨᱚ ᱟᱯᱮᱭᱟᱜ ᱞᱟᱭᱤᱯᱷ ᱨᱮ ᱚᱥᱩᱵᱤᱫᱷᱟ ᱴᱟᱭᱤᱢ ᱨᱮ ᱦᱮᱞᱯ ᱮᱫ ᱯᱮᱭᱟ, ᱛᱮᱦᱮᱧ ᱯᱮ ᱮᱢ ᱫᱟᱲᱮᱭᱟᱜ ᱛᱮ ᱵᱟᱝ, ᱠᱤᱱᱛᱩ ᱜᱟᱯᱟ ᱮᱢᱟᱭ ᱯᱮ᱾ ᱟᱨ ᱞᱟᱹᱠᱤᱞᱤ ᱢᱟᱱᱮ ᱥᱮ ᱱᱤᱦᱟᱹᱛᱤ ᱟᱯᱮ ᱡᱚᱠᱷᱚᱱ ᱟᱠᱚᱣᱟᱜ ᱚᱲᱟᱜ ᱫᱩᱣᱟᱹᱨ ᱱᱚᱝᱠᱟ ᱢᱮᱰᱤᱠᱮᱞ ᱯᱨᱚᱵᱞᱮᱢ ᱠᱚᱨᱮ ᱫᱚ ᱱᱤᱦᱟᱹᱛᱤ ᱜᱮ ᱦᱮᱞᱯ ᱠᱚᱯᱮ ᱦᱚᱲ᱾ ᱟᱨ ᱱᱚᱣᱟ ᱡᱤᱱᱤᱥ ᱫᱷᱚᱨᱚ ᱵᱟᱭ ᱛᱟᱦᱮᱱᱟ ᱤᱱ ᱯᱷᱤᱭᱩᱪᱟᱨ, ᱚᱠᱚᱭ ᱦᱚᱸ ᱚᱠᱚᱭ ᱵᱟᱠᱚ ᱯᱟᱹᱛᱭᱟᱹᱣ ᱟᱠᱚᱣᱟ᱾ ᱟᱨ ᱟᱹᱰᱤᱜᱟᱱ ᱦᱚᱲ ᱱᱚᱣᱟ ᱤᱫᱤ ᱠᱟᱛᱮ ᱢᱟᱱᱮ ᱯᱩᱭᱥᱟᱹ ᱫᱚ ᱟᱹᱰᱤᱜᱟᱱ ᱰᱤᱯᱮᱱᱰ ᱟᱥᱮ ᱞᱮᱛᱟᱲ ᱦᱚᱲ ᱴᱷᱮᱱ ᱵᱟᱭ ᱛᱟᱦᱮᱱᱟ᱾ ᱟᱨ ᱫᱷᱚᱨᱚ ᱚᱠᱚᱭ ᱢᱮᱰᱤᱠᱮᱞ ᱠᱮᱥ ᱨᱮ ᱵᱟᱢ ᱦᱮᱞᱯ ᱮᱭᱟ, ᱟᱨ ᱫᱷᱚᱨᱚ ᱚᱠᱚᱭ ᱦᱮᱞᱯ ᱟᱠᱟᱫ ᱢᱮᱭᱟ ᱩᱱᱤ ᱫᱷᱚᱨᱚ ᱩᱱᱤᱭᱟᱜ ᱢᱮᱰᱤᱠᱮᱞ ᱠᱮᱥ ᱨᱮ ᱵᱟᱢ ᱨᱤᱴᱟᱨᱱ ᱟᱭᱟ, ᱜᱚᱲᱚ ᱜᱚᱯᱚᱲᱚ ᱵᱟᱝ ᱛᱟᱦᱮᱱ ᱠᱷᱟᱱ ᱱᱚᱣᱟ ᱫᱷᱟᱹᱨᱛᱤ ᱨᱮ ᱪᱮᱫ ᱦᱚᱸ ᱵᱟᱹᱱᱩᱜ ᱟᱹᱱᱤᱡ᱾ ᱛᱚ ᱠᱟᱹᱴᱤᱡ ᱴᱨᱟᱭ ᱯᱮ ᱠᱤ ᱟᱯᱮᱨᱮᱱ ᱡᱟᱦᱟᱸᱭ ᱡᱚᱴᱟᱣ ᱠᱚ ᱢᱮᱱᱟᱜ ᱯᱮᱭᱟ, ᱩᱱᱠᱩ ᱫᱷᱚᱨᱚ ᱠᱚ ᱦᱮᱞᱯ ᱮᱫ ᱯᱮᱭᱟ, ᱛᱚ ᱩᱱᱠᱩ ᱵᱚᱫᱚᱞ ᱛᱮ ᱦᱮᱞᱯ ᱨᱩᱣᱟᱹᱲ ᱠᱚ ᱯᱮ ᱡᱟᱦᱟᱸ ᱛᱤᱱᱟᱹᱜ ᱯᱮ ᱫᱟᱲᱮᱭᱟᱜ ᱠᱟᱱᱟ, ᱵᱩᱡᱷᱟᱹᱣ ᱥᱮ᱾ ᱫᱷᱚᱨᱚ 10,000 ᱤᱫᱤ ᱠᱟᱜᱼᱟ, 5,000 ᱦᱩᱭᱮᱱ ᱠᱤ 2,000, ᱡᱟᱦᱟᱸ ᱛᱤᱱᱟᱹᱜ ᱛᱟᱦᱮᱸ ᱠᱚᱜᱼᱟ ᱟᱯᱮ ᱢᱚᱱᱮ ᱠᱷᱚᱱ ᱢᱟᱱᱮ ᱮᱢᱟᱭ ᱯᱮ, ᱦᱚᱸ ᱡᱮ ᱵᱟᱹᱱᱩᱜᱼᱟ ᱫᱟᱫᱟ ᱱᱤᱱᱟᱹᱜ ᱢᱮᱱᱟᱜᱼᱟ ᱤᱫᱤ ᱢᱮ᱾ ᱵᱟᱴ ᱤᱧ ᱱᱤᱛᱚᱝ ᱞᱟᱥᱴ ᱢᱳᱢᱮᱱᱴ ᱚᱱᱠᱟ ᱠᱚ ᱯᱷᱟᱸᱥᱟᱣ ᱟᱠᱟᱫᱤᱧᱟ, ᱵᱚᱦᱚᱜ ᱠᱷᱟᱨᱟᱯ᱾ ᱟᱨ ᱠᱤᱪᱷᱩ ᱜᱟᱱ ᱦᱚᱲ ᱢᱟᱠᱚ ᱦᱮᱞᱯᱤᱧ ᱠᱟᱱ ᱜᱮᱭᱟ, ᱩᱱᱠᱩ ᱟᱹᱰᱤ ᱟᱹᱰᱤ ᱥᱟᱨᱦᱟᱣ᱾ ᱟᱨ ᱧᱮᱞᱮᱫ ᱟᱹᱧ ᱦᱟᱸᱜ ᱱᱚᱣᱟ ᱴᱨᱤᱯ ᱛᱤᱱᱟᱹᱜ ᱫᱷᱟᱹᱵᱤᱡ ᱤᱧ ᱥᱮᱴᱮᱨ ᱫᱟᱲᱮᱭᱟᱜ ᱠᱟᱱᱟ᱾ ᱯᱷᱮᱢᱤᱞᱤ ᱥᱟᱞᱟᱜ ᱧᱟᱯᱟᱢᱚᱜ ᱜᱤᱧ ᱦᱮᱡ ᱞᱮᱱᱟ᱾ ᱟᱨ ᱡᱟᱦᱟᱸ ᱞᱮᱠᱟ ᱠᱚ ᱞᱟᱹᱭᱟ, ᱟᱭᱳᱼᱵᱟᱵᱟᱣᱟᱜ ᱵᱤᱱᱟᱹ ᱛᱷᱩᱢ ᱫᱟᱲᱮᱛᱮ ᱪᱮᱫ ᱦᱚᱸ ᱵᱟᱢ ᱪᱮᱠᱟ ᱫᱟᱲᱮᱭᱟᱜᱼᱟ, ᱚᱱᱠᱟᱜᱮ ᱟᱭᱳᱼᱵᱟᱵᱟ ᱫᱚ ᱡᱟᱦᱟᱸ ᱞᱮᱠᱟᱱ ᱠᱚ ᱟᱭᱳᱼᱵᱟᱵᱟ ᱠᱟᱱᱟ ᱠᱚ᱾ ᱟᱨ ᱵᱷᱟᱞᱮ ᱦᱚᱸ ᱩᱱᱠᱩ ᱦᱮᱞᱯ ᱠᱤᱫᱤᱧ ᱠᱚ, ᱵᱟᱠᱚ ᱦᱮᱞᱯ ᱠᱤᱫᱤᱧ, ᱵᱟᱴ ᱤᱧ ᱟᱭᱳ ᱜᱤᱫᱽᱨᱟᱹ ᱡᱚᱠᱷᱚᱱ ᱟᱹᱰᱤ ᱜᱟᱱᱮ ᱦᱮᱞᱯ ᱟᱠᱟᱫᱤᱧᱟ᱾ ᱛᱟᱨ ᱵᱟᱫ ᱤᱧᱟᱹᱜ ᱞᱟᱭᱤᱯᱷ ᱨᱮ ᱤᱧ ᱱᱤᱡᱮ ᱥᱴᱮᱵᱮᱞ ᱮᱱᱟᱹᱧ, ᱚᱱᱟ ᱫᱚ ᱵᱷᱮᱜᱟᱨ ᱠᱟᱛᱷᱟ ᱠᱟᱱᱟ᱾ ᱵᱟᱴ ᱟᱡ ᱛᱤᱱᱟᱹᱜ ᱫᱟᱲᱮᱭᱟᱜ ᱛᱟᱦᱮᱸᱫ ᱩᱱᱟᱹᱜ ᱫᱷᱟᱹᱵᱤᱡ ᱦᱟᱨᱟ ᱵᱩᱨᱩ ᱟᱠᱟᱫᱤᱧᱟ᱾ ᱟᱨ ᱱᱤᱛᱚᱝ ᱫᱚ ᱪᱟᱸᱫᱚ ᱢᱟᱱᱮ ᱛᱤ ᱡᱟᱸᱜᱟ ᱦᱚᱸ ᱵᱮᱥ ᱢᱮᱱᱟᱜ ᱛᱤᱧᱟᱹ ᱟᱨ ᱵᱩᱫᱽᱫᱷᱤ ᱦᱚᱸ ᱦᱮᱡ ᱟᱠᱟᱫᱤᱧᱟ᱾ ᱛᱚ ᱱᱤᱛᱚᱝ ᱫᱚ ᱱᱤᱡᱮ ᱪᱮᱛᱟᱱ ᱨᱮ ᱰᱤᱯᱮᱱᱰ ᱠᱟᱛᱮ ᱜᱮ ᱛᱟᱦᱮᱱ ᱵᱷᱟᱹᱜᱤᱭᱟ᱾ ᱟᱨ ᱱᱤᱛᱚᱝ ᱱᱟᱦᱟᱜ ᱤᱧ ᱛᱟᱺᱜᱤ ᱟᱠᱟᱫ ᱤᱧ, ᱤᱧ ᱠᱷᱚᱱ ᱦᱩᱰᱤᱧᱤᱡ ᱚᱱᱟ ᱢᱤᱫᱴᱟᱝ ᱜᱤᱢᱵᱟᱞ ᱤᱧ ᱵᱟᱹᱜᱤ ᱦᱚᱴᱚ ᱟᱠᱟᱫᱟ, ᱚᱱᱟ ᱟᱹᱜᱩᱭᱮᱫᱼᱟ ᱱᱟᱦᱟᱜ᱾ ᱫᱮᱱ ᱛᱟᱨᱯᱚᱨᱮ ᱱᱚᱰᱮ ᱠᱷᱚᱱᱟᱜ ᱵᱟᱨᱤᱯᱟᱫᱟᱧ ᱥᱮᱱᱚᱜᱼᱟ᱾ ᱟᱨ ᱪᱮᱫ ᱤᱧ ᱞᱟᱹᱭᱟ, ᱜᱟᱯᱟ ᱵᱷᱤᱰᱤᱭᱳ ᱱᱟᱦᱟᱜ ᱣᱮᱴ ᱯᱮ, ᱱᱮᱠᱥᱴ ᱵᱷᱤᱰᱤᱭᱳ ᱛᱤᱧ, ᱡᱟᱦᱟᱸ ᱠᱤ ᱵᱟᱨᱤᱯᱟᱫᱟ ᱠᱷᱚᱱ ᱫᱩᱵᱟᱭ, ᱭᱟ ᱫᱩᱵᱟᱭ ᱯᱩᱨᱟᱹ ᱟᱰᱤᱥ ᱟᱵᱟᱵᱟ ᱫᱷᱟᱹᱵᱤᱡ ᱱᱟᱦᱟᱜ ᱛᱟᱦᱮᱱᱟ ᱴᱨᱟᱵᱷᱮᱞ ᱵᱷᱤᱰᱤᱭᱳ᱾ ᱥᱳ ᱛᱟᱺᱜᱤ ᱯᱮ ᱛᱟᱵᱚᱱ, ᱟᱨ ᱤᱱᱴᱟᱨᱮᱥᱴᱤᱝ ᱦᱩᱭᱩᱜᱼᱟ᱾ ᱟᱨ ᱪᱮᱫ ᱤᱧ ᱞᱟᱹᱭᱟ, ᱱᱟᱨᱵᱷᱟᱥᱱᱮᱥ ᱟᱹᱰᱤᱜᱟᱱ ᱢᱮᱱᱟᱜᱼᱟ ᱤᱧ ᱵᱷᱤᱛᱟᱹᱨ ᱨᱮ, ᱟᱨ ᱠᱩᱥᱤ ᱦᱚᱸᱧ ᱵᱩᱡᱷᱟᱹᱣᱟ ᱟᱨ ᱫᱩᱠ ᱦᱚᱸ᱾ ᱫᱩᱠ ᱱᱚᱣᱟ ᱨᱮᱭᱟᱜ ᱠᱤ ᱪᱮᱫ ᱞᱮᱠᱟ ᱨᱮ ᱯᱨᱚᱯᱚᱨᱞᱤ ᱟᱨᱮᱧᱡᱽᱢᱮᱱᱴ ᱟᱹᱧ, ᱟᱹᱰᱤᱜᱟᱱ ᱡᱤᱱᱤᱥ ᱱᱤᱛᱚᱝ ᱥᱮᱱ ᱠᱟᱛᱮ ᱠᱤᱨᱤᱧ ᱨᱮᱭᱟᱜ ᱢᱮᱱᱟᱜᱼᱟ᱾ ᱛᱚ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱤᱧᱟᱹᱜ ᱟᱯᱷᱨᱤᱠᱟ ᱯᱷᱩᱞ ᱴᱨᱤᱯ ᱟᱹᱰᱤ ᱮᱱᱴᱟᱨᱴᱮᱱᱤᱝ ᱦᱩᱭᱩᱜ ᱞᱟᱹᱜᱤᱫ, ᱦᱤᱱᱫᱤ ᱟᱨ ᱥᱟᱱᱛᱟᱲ ᱵᱟᱱᱟᱨ ᱪᱮᱱᱮᱞ ᱨᱮ ᱱᱟᱦᱟᱜ ᱵᱷᱤᱰᱤᱭᱳᱥ ᱦᱤᱡᱩᱜᱼᱟ᱾ ᱟᱨ ᱰᱤᱯᱷᱟᱨᱮᱱᱴ ᱴᱟᱭᱤᱯ ᱠᱤᱪᱷᱩ ᱡᱤᱱᱤᱥ ᱨᱮᱱᱟᱜ ᱠᱚᱱᱥᱮᱯᱴ ᱛᱤᱧ ᱢᱮᱱᱟᱜᱼᱟ ᱤᱧᱟᱹᱜ ᱢᱟᱭᱤᱱᱰ ᱨᱮ, ᱡᱟᱦᱟᱸ ᱵᱷᱤᱰᱤᱭᱳ ᱱᱟᱦᱟᱜ ᱤᱧ ᱯᱨᱮᱡᱮᱱᱴᱟ᱾ ᱟᱨ ᱱᱤᱛᱚᱝ ᱫᱷᱟᱹᱵᱤᱡ ᱚᱱᱟ ᱠᱞᱤᱭᱟᱨ ᱱᱟᱦᱟᱜ ᱟᱹᱣᱨᱤᱧ ᱞᱟᱹᱭ ᱟᱯᱮᱭᱟ ᱚᱠᱚᱭ ᱦᱚᱸ᱾ ᱥᱳ ᱵᱷᱤᱰᱤᱭᱳ ᱧᱮᱞ ᱠᱟᱛᱮ ᱮᱱᱟᱝ ᱯᱮ ᱴᱷᱤᱠᱟᱹ ᱧᱟᱢᱟ ᱱᱟᱦᱟᱜ᱾ ᱥᱳ ᱵᱟᱭ ᱵᱟᱭ᱾